ᱠᱳᱚᱯᱟᱨᱮᱴᱤᱵᱷ ᱠᱚᱞᱮᱡᱽ ᱨᱤᱱᱤᱡ ᱯᱨᱤᱱᱥᱤᱯᱟᱞ ᱰᱚᱠᱴᱚᱨ ᱟᱢᱟᱨᱡᱤᱛ ᱥᱤᱝ ᱟᱜ ᱵᱤᱨᱳᱫᱷ ᱨᱮ ᱫᱷᱟᱨᱱᱟ ᱯᱨᱚᱫᱚᱨᱥᱚᱱ ᱦᱩᱭᱱᱟ᱾ ᱱᱚᱣᱟ ᱫᱷᱟᱨᱱᱟ ᱯᱨᱚᱫᱚᱨᱥᱚᱱ ᱚᱠᱛᱚ ᱠᱚᱞᱮᱡᱽ ᱨᱮ ᱱᱮᱠ ᱴᱤᱢ ᱦᱤᱡᱩᱜ ᱨᱮᱱᱟᱜ ᱛᱟᱦᱮᱸ ᱠᱟᱱᱟ, ᱡᱟᱦᱟᱸ ᱠᱷᱟᱹᱛᱤᱨ ᱯᱟᱹᱴᱷᱩᱣᱟᱹ ᱜᱟᱶᱛᱟ ᱨᱤᱱ ᱟᱱᱟᱫᱚᱲᱤᱭᱟᱹ ᱫᱚ ᱱᱮᱠ ᱴᱤᱢ ᱥᱟᱶ ᱯᱨᱤᱱᱥᱤᱯᱟᱞ ᱢᱟᱲᱟᱝ ᱟᱠᱚᱣᱟᱜ ᱧᱟᱯᱟᱢ ᱛᱟᱦᱮᱸ ᱠᱟᱱᱟ᱾ ᱧᱟᱯᱟᱢ ᱠᱟᱛᱮ ᱩᱱᱠᱩ ᱫᱚ ᱯᱨᱤᱱᱥᱤᱯᱟᱞ ᱟᱜ ᱡᱚᱛᱚ ᱵᱟᱹᱲᱤᱡ ᱠᱟᱹᱢᱤ ᱠᱚ ᱞᱟᱹᱭ ᱥᱚᱫᱚᱨᱟ᱾ ᱢᱮᱱᱠᱷᱟᱱ ᱱᱚᱣᱟ ᱠᱟᱛᱷᱟ ᱯᱨᱤᱱᱥᱤᱯᱟᱞ ᱮ ᱵᱟᱰᱟᱭ ᱠᱮᱫ ᱠᱷᱟᱱ ᱯᱨᱤᱱᱥᱤᱯᱟᱞ ᱫᱚ ᱱᱮᱠ ᱴᱤᱢ ᱜᱮ ᱥᱟᱢᱟᱝ ᱫᱩᱣᱟᱹᱨ ᱠᱷᱚᱱ ᱫᱚ ᱵᱟᱝ, ᱯᱟᱹᱪᱷᱞᱟᱹ ᱯᱟᱥᱴᱟ ᱫᱩᱣᱟᱹᱨ ᱠᱷᱚᱱ ᱮ ᱠᱷᱟᱹᱲ ᱠᱮᱫ ᱠᱚᱣᱟ, ᱡᱟᱦᱟᱸᱛᱮ ᱯᱨᱤᱱᱥᱤᱯᱟᱞ ᱫᱚ ᱩᱭᱦᱟᱹᱨ ᱠᱮᱫᱼᱟ ᱡᱮ ᱟᱱᱟᱫᱚᱲᱤᱭᱟᱹ ᱫᱚ ᱟᱡᱟᱜ ᱵᱟᱹᱲᱤᱡ ᱠᱟᱹᱢᱤ ᱟᱞᱚ ᱠᱚ ᱞᱟᱹᱭ ᱥᱚᱫᱚᱨ ᱢᱟ ᱢᱮᱱᱛᱮ᱾ ᱢᱮᱱᱠᱷᱟᱱ ᱯᱟᱹᱴᱷᱩᱣᱟᱹ ᱜᱟᱶᱛᱟ ᱫᱚ ᱱᱚᱣᱟ ᱠᱟᱛᱷᱟ ᱠᱚ ᱵᱟᱰᱟᱭ ᱠᱮᱫ ᱠᱷᱟᱱ ᱱᱮᱠ ᱴᱤᱢ ᱴᱷᱮᱱ ᱠᱚ ᱪᱟᱞᱟᱣ ᱮᱱᱟ ᱟᱨ ᱡᱚᱛᱚ ᱠᱟᱛᱷᱟ ᱠᱚ ᱞᱟᱹᱭ ᱥᱚᱫᱚᱨ ᱠᱮᱫᱼᱟ᱾ आदिवासी विरोधी प्रिंसिपल कोल्हान छोड़ो। अमर सिंह कोल्हान छोड़ो। आदिवासी विरोधी अमर सिंह कोल्हान छोड़ो। आदिवासी विरोधी कोऑपरेटिव, आदिवासी प्रिंसिपल अमर सिंह कोऑपरेटिव कॉलेज छोड़ो। ᱰᱚᱠᱴᱚᱨ ᱚᱢᱚᱨ ᱥᱤᱝ ᱟᱜ ᱵᱤᱨᱳᱫᱷ ᱨᱮ ᱫᱷᱟᱨᱱᱟ ᱯᱨᱚᱫᱚᱨᱥᱚᱱ ᱦᱩᱭᱮᱱᱟ᱾ ᱚᱱᱟ ᱫᱷᱟᱨᱱᱟ ᱯᱨᱚᱫᱚᱨᱥᱚᱱ ᱨᱮ ᱱᱚᱝᱠᱟᱭᱮᱱᱟ, ᱱᱮᱠ ᱴᱤᱢ ᱠᱚ ᱦᱤᱡᱩᱜ ᱨᱮᱱᱟᱜ ᱛᱟᱦᱮᱸ ᱠᱟᱱᱟ ᱠᱚᱞᱮᱡᱽ, ᱟᱞᱮ ᱢᱩᱠᱷᱭᱟᱹ ᱜᱮᱴ ᱨᱮᱜᱮ ᱛᱟᱦᱮᱸ ᱠᱟᱱᱟᱞᱮ᱾ ᱤᱱᱟᱹᱠᱷᱟᱱ ᱢᱩᱠᱷᱭᱟᱹ ᱜᱮᱴ ᱥᱮᱱᱛᱮ ᱱᱮᱠ ᱴᱤᱢ ᱵᱟᱠᱚ ᱦᱮᱡ ᱞᱮᱱᱟ᱾ ᱯᱨᱤᱱᱥᱤᱯᱟᱞ ᱪᱮᱫ ᱪᱤᱠᱟᱹ ᱠᱚᱣᱟᱭ, ᱚᱱᱟ ᱠᱚᱞᱮᱡᱽ ᱨᱮᱱᱟᱜ ᱵᱮᱠ ᱰᱳᱨ ᱛᱮ, ᱵᱮᱠ ᱜᱮᱴ ᱛᱮ ᱠᱷᱟᱹᱲ ᱦᱚᱪᱚ ᱠᱮᱫ ᱠᱚᱣᱟᱭ᱾ ᱚᱱᱟ ᱞᱟᱹᱜᱤᱫ ᱚᱱᱠᱟᱭ ᱠᱟᱹᱢᱤ ᱠᱮᱫ ᱡᱮ ᱱᱮᱠ ᱴᱤᱢ ᱥᱟᱪᱟᱭ ᱟᱞᱚ ᱠᱚ ᱴᱷᱤᱠᱟᱹ ᱫᱟᱲᱮᱭᱟᱜ ᱢᱟ᱾ ᱞᱮᱠᱤᱱ ᱮᱱ ᱛᱩᱞᱩᱡ ᱦᱚᱸ ᱠᱚᱞᱦᱟᱱ ᱪᱷᱟᱛᱨᱚ ᱥᱚᱝᱜᱷᱚᱨᱥ ᱢᱳᱨᱪᱟ ᱨᱤᱱ ᱥᱚᱫᱚᱥᱥᱚ ᱠᱚ ᱟᱨ ᱟᱹᱫᱤᱵᱟᱹᱥᱤ ᱪᱷᱟᱛᱨᱚ ᱮᱠᱛᱟ ᱨᱤᱱ ᱥᱚᱫᱚᱥᱥᱚ ᱠᱚ ᱵᱷᱤᱛᱨᱤ ᱠᱚ ᱵᱚᱞᱚᱭᱮᱱᱟ, ᱱᱮᱠ ᱴᱤᱢ ᱥᱟᱞᱟᱜ ᱧᱟᱯᱟᱢ ᱦᱩᱭᱮᱱᱟ ᱟᱨ ᱩᱱᱠᱩ ᱜᱮᱭᱟᱯᱚᱱ ᱠᱚ ᱮᱢᱟᱫ ᱠᱚᱣᱟ ᱟᱨ ᱯᱩᱨᱟᱹ ᱠᱚ ᱞᱟᱹᱭ ᱟᱫᱮᱭᱟ ᱡᱮ ᱯᱨᱤᱱᱥᱤᱯᱟᱞ ᱱᱚᱣᱟ ᱱᱚᱣᱟ ᱠᱚᱭ ᱠᱟᱹᱢᱤ ᱟᱠᱟᱫᱼᱟ ᱢᱮᱱᱛᱮ᱾